ᱪᱤᱯ ᱜᱮᱥᱴ ᱛᱟᱞᱮ ᱦᱮᱡ ᱮᱱᱟᱭ᱾ ᱟᱨ ᱵᱟᱹᱠᱤ ᱦᱚᱲ ᱫᱚ ᱱᱟᱜ ᱡᱚᱡᱚᱢ ᱥᱩᱢᱩᱝ ᱠᱚ ᱦᱤᱡᱩᱜᱼᱟ ᱢᱩᱪᱟᱹᱫ ᱨᱮ᱾ ᱫᱮᱠᱷᱚ, ᱱᱚᱣᱟ ᱪᱚᱥᱢᱟ ᱟᱹᱰᱤ ᱫᱟᱢ ᱛᱤᱧ ᱦᱟᱛᱟᱣ ᱟᱠᱟᱫᱼᱟ, ᱛᱚ ᱱᱚᱣᱟ ᱡᱚᱛᱚ ᱵᱞᱚᱜ ᱨᱮ ᱱᱟᱜ ᱧᱟᱢ ᱜᱮᱭᱟ ᱯᱮ᱾ ᱤᱧ ᱫᱚ ᱵᱟᱹᱧ ᱧᱮᱞ ᱧᱟᱢᱟ, ᱚᱱᱟ ᱪᱤᱠᱟᱹ ᱱᱚᱣᱟ ᱪᱚᱥᱢᱟ ᱵᱟᱝᱠᱷᱟᱱ ᱤᱧ ᱫᱚ ᱵᱟᱹᱧ ᱵᱞᱚᱜ ᱫᱟᱲᱮᱭᱟᱜᱼᱟ᱾ ᱟᱞᱚ ᱵᱳᱨᱚᱜ ᱯᱮ ᱱᱟᱦᱟᱜ ᱱᱚᱣᱟ ᱪᱚᱥᱢᱟ ᱧᱮᱞᱛᱮ᱾ ᱦᱮ ᱜᱟᱭᱤᱥ, ᱡᱚᱦᱟᱨ ᱜᱮ᱾ ᱛᱚᱵᱮ ᱥᱟᱹᱜᱩᱱ ᱥᱮᱛᱟᱜ᱾ ᱟᱨ ᱛᱮᱦᱮᱧ ᱫᱚ ᱠᱟᱱᱟ ᱱᱟᱣᱟ ᱥᱮᱨᱢᱟ᱾ ᱛᱚᱵᱮ ᱟᱞᱮ ᱫᱚ ᱪᱟᱞᱟᱜ ᱠᱟᱱᱟᱞᱮ ᱟᱦᱟᱨ ᱟᱲᱮ ᱥᱚᱲᱮ ᱡᱚᱢ᱾ ᱥᱚᱲᱮ ᱚᱸᱰᱮ ᱞᱮ ᱤᱥᱤᱱᱟ᱾ ᱟᱨ ᱱᱚᱜᱼᱚᱭ ᱩᱱᱟᱹᱜ ᱰᱷᱮᱨ ᱥᱟᱵ ᱟᱠᱟᱫᱟᱹᱧ᱾ ᱫᱮᱞᱟ ᱛᱚᱵᱮ ᱮᱦᱚᱵ ᱞᱮᱜᱮ ᱵᱚᱱ ᱛᱮᱦᱮᱧᱟᱜ ᱵᱞᱚᱜ᱾ ᱵᱷᱟᱨᱤ᱾ ᱢᱟᱹᱢᱤ ᱫᱚ ᱪᱮᱞᱟᱝ ᱠᱚ ᱰᱮᱠᱪᱤ ᱠᱚᱭ ᱫᱤᱯᱤᱞ ᱟᱠᱟᱫᱼᱟ ᱫᱟᱜ ᱠᱚ᱾ ᱱᱚᱜᱼᱚᱭ ᱟᱫᱷᱟ ᱦᱚᱲ ᱫᱚ ᱵᱟᱠᱚ ᱤᱫᱤ ᱪᱟᱵᱟ ᱟᱠᱟᱫᱼᱟ ᱦᱩᱲᱩ ᱠᱚᱦᱚᱸ, ᱱᱚᱰᱮ ᱜᱮ ᱞᱚᱦᱚᱫᱚᱜ ᱠᱟᱱᱟ᱾ ᱛᱚᱵᱮ ᱱᱚᱜᱼᱚᱭ ᱥᱮᱴᱮᱨ ᱮᱱᱟᱞᱮ ᱟᱞᱮᱭᱟᱜ ᱰᱮᱥᱴᱤᱱᱮᱥᱚᱱ ᱯᱤᱠᱱᱤᱠ ᱥᱯᱚᱴ᱾ ᱱᱚᱜᱼᱚᱭ ᱯᱩᱠᱷᱨᱤ ᱦᱮᱱᱟᱜᱼᱟ, ᱵᱟᱨᱭᱟ ᱯᱩᱠᱷᱨᱤ ᱦᱮᱱᱟᱜᱼᱟ᱾ ᱟᱨ ᱱᱚᱜᱼᱚᱭ ᱢᱤᱫᱴᱟᱝ, ᱟᱨ ᱩᱯᱟᱹᱞ ᱥᱚᱠᱛᱚ ᱵᱟᱦᱟ ᱟᱠᱟᱱᱟ ᱱᱚᱣᱟ ᱯᱩᱠᱷᱨᱤ ᱨᱮ᱾ ᱛᱚᱵᱮ ᱱᱚᱜᱼᱚᱭ ᱢᱤᱫᱴᱟᱝ ᱯᱩᱠᱷᱨᱤ, ᱟᱨ ᱛᱟᱞᱟ ᱛᱮᱫᱚ ᱱᱚᱜᱼᱚ ᱱᱚᱝᱠᱟ ᱦᱚᱨ ᱦᱮᱱᱟᱜᱼᱟ, ᱟᱲᱮ ᱠᱟᱱᱟ᱾ ᱟᱨ ᱱᱚᱜᱼᱚᱭ ᱢᱤᱫᱴᱟᱝ ᱯᱩᱠᱷᱨᱤ, ᱱᱩᱠᱤᱱ ᱫᱚ ᱵᱷᱤᱱᱟᱹ ᱵᱷᱤᱱᱟᱹ ᱯᱩᱠᱷᱨᱤ ᱠᱟᱱᱟ ᱠᱤᱱ᱾ ᱦᱟᱹᱱᱤ ᱢᱟᱹᱢᱤ ᱥᱟᱦᱟᱱ ᱠᱚᱭ ᱧᱟᱢ ᱵᱟᱲᱟᱭᱮᱫᱼᱟ᱾ ᱱᱤᱛᱚᱝ ᱫᱚ ᱦᱚᱲ ᱠᱚ ᱟᱹᱣᱨᱤ ᱠᱚ ᱦᱤᱡᱩᱜᱼᱟ, ᱦᱤᱡᱩᱜ ᱟᱠᱚ ᱦᱟᱸᱜ᱾ ᱟᱨ ᱱᱚᱜᱼᱚᱭ ᱛᱟᱞᱮ ᱟᱞᱮᱭᱟᱜ ᱟᱨ ᱵᱟᱹᱠᱤ ᱥᱟᱢᱟᱱ, ᱟᱨ ᱱᱚᱣᱟ ᱫᱚ ᱩᱢᱩᱜ, ᱢᱟᱲᱟᱝ ᱩᱢᱩᱜ ᱟᱞᱮ, ᱤᱱᱟᱹ ᱛᱟᱨᱯᱚᱨᱮ ᱦᱟᱸᱜ ᱤᱥᱤᱱ ᱵᱟᱥᱟᱝ ᱦᱩᱭᱩᱜᱼᱟ᱾ ᱚᱠᱟ ᱴᱷᱮᱱ ᱪᱚ ᱦᱩᱰᱤᱧ ᱠᱟᱹᱠᱩᱣᱟᱹ ᱢᱮᱱᱟᱜᱼᱟ, ᱟᱫᱚ ᱪᱤᱠᱟᱹ ᱞᱟᱝ ᱧᱟᱢ ᱫᱟᱲᱮᱭᱟᱜᱼᱟ ᱚᱠᱟᱨᱮ ᱠᱩᱣᱟᱹ ᱠᱚ? ᱪᱟᱹᱥᱤ ᱫᱚ ᱛᱮᱦᱮᱧ ᱫᱤᱱ ᱦᱚᱸᱠᱚ ᱠᱟᱹᱢᱤ ᱠᱟᱱᱟ ᱟᱨ ᱪᱷᱩᱴᱤ ᱵᱟᱠᱚ ᱦᱟᱛᱟᱣ ᱟᱠᱟᱫᱼᱟ᱾ ᱟᱫᱷᱟ ᱦᱩᱲᱩ ᱵᱟᱠᱚ ᱤᱫᱤ ᱪᱟᱵᱟ ᱟᱠᱟᱫᱼᱟ ᱵᱟᱹᱫᱽ ᱠᱷᱚᱡ, ᱮᱱᱠᱷᱟᱱ ᱚᱱᱟ ᱠᱚᱠᱚ ᱤᱫᱤ ᱠᱟᱱᱟ᱾ ᱚᱱᱟ ᱪᱮᱠᱟ ᱟᱨᱢᱤ ᱠᱚ ᱞᱮᱠᱟ, ᱢᱤᱞᱤᱴᱟᱨᱤ ᱠᱚ ᱞᱮᱠᱟ, ᱱᱩᱠᱩ ᱦᱚᱸ ᱛᱤᱥ ᱨᱮᱦᱚᱸ ᱟᱠᱚᱣᱟᱜ ᱠᱟᱹᱢᱤ ᱫᱚ ᱵᱟᱠᱚ ᱪᱷᱩᱴᱤᱭᱟ᱾ ᱚᱱᱟ ᱪᱮᱠᱟ ᱢᱮᱱᱟ ᱠᱚ, "ᱡᱚᱭ ᱡᱚᱣᱟᱱ, ᱡᱚᱭ ᱠᱤᱥᱟᱱ, farmer is never off duty." ᱱᱚᱜᱼᱚ ᱱᱚᱣᱟ ᱯᱩᱠᱷᱨᱤ ᱨᱮ ᱱᱟᱦᱟᱜ ᱩᱢᱩᱜ ᱟᱞᱮ᱾ ᱱᱚᱜᱼᱚᱭ ᱦᱩᱰᱤᱧ ᱦᱩᱰᱤᱧ ᱜᱷᱟᱴ᱾ ᱛᱚᱵᱮ ᱱᱚᱰᱮ ᱩᱢ ᱦᱩᱭᱱᱟ ᱟᱨ ᱟᱹᱰᱤ ᱨᱮᱭᱟᱲ ᱜᱮ ᱫᱟᱜ ᱫᱚ, ᱚᱱᱟ ᱪᱤᱠᱟ ᱤᱧ ᱫᱚ ᱟᱹᱰᱤ ᱥᱢᱟᱨᱴᱞᱤ ᱫᱷᱟᱨᱟ ᱩᱢ ᱮᱱᱟᱹᱧ᱾ ᱠᱷᱟᱹᱞᱤ ᱛᱤ ᱠᱚ ᱡᱟᱸᱜᱟ ᱠᱚ ᱥᱟᱵᱚᱱ ᱠᱟᱛᱮ ᱥᱩᱱᱩᱢ ᱞᱟᱜᱟᱣ ᱮᱱᱟᱹᱧ ᱟᱨ ᱢᱤᱫ ᱫᱷᱟᱣ ᱟᱹᱰᱤ ᱢᱩᱥᱠᱤᱞ ᱛᱮ ᱵᱟᱥ ᱩᱱᱩᱢ ᱜᱚᱫ ᱮᱱᱟᱹᱧ, ᱰᱩᱵᱠᱤ ᱞᱟᱜᱟᱣ ᱮᱱᱟᱹᱧ ᱢᱤᱫ ᱫᱷᱟᱣ ᱜᱮ ᱟᱨᱤᱧ ᱚᱰᱚᱠ ᱮᱱᱟ᱾ ᱛᱟᱨᱟ ᱦᱚᱲ ᱫᱚ ᱛᱟᱞᱮ ᱵᱟᱠᱚ ᱦᱮᱡ ᱟᱠᱟᱱᱟ᱾ ᱟᱹᱞᱤᱧᱟᱜ ᱢᱟᱹᱢᱤ ᱜᱮ ᱱᱤᱛᱚᱝ ᱫᱚ ᱨᱟᱹᱥᱩᱱ ᱠᱚ ᱩᱨᱮᱜᱼᱟ ᱞᱤᱧ, ᱯᱮᱸᱭᱟᱡᱽ ᱠᱚ᱾ ᱟᱨ ᱵᱟᱹᱠᱤ ᱦᱚᱲ ᱫᱚ ᱱᱟᱜ ᱡᱚᱡᱚᱢ ᱥᱩᱢᱩᱝ ᱠᱚ ᱦᱤᱡᱩᱜᱼᱟ ᱢᱩᱪᱟᱹᱫ ᱨᱮ᱾ ᱯᱷᱳᱱ ᱟᱠᱚ ᱠᱟᱱᱟᱞᱤᱧ, ᱪᱮᱫ ᱠᱚᱠᱚ ᱪᱤᱠᱟᱹᱭᱮᱫᱼᱟ ᱫᱚ ᱪᱚ᱾ ᱪᱚᱞᱚ, ᱪᱷᱩᱴᱟᱹᱣ ᱦᱩᱭᱩᱜ ᱠᱟᱱᱟ ᱛᱚᱵᱮ ᱱᱚᱝᱠᱟ ᱜᱮ᱾ ᱪᱤᱯ ᱜᱮᱥᱴ ᱛᱟᱞᱮ ᱦᱮᱡ ᱮᱱᱟᱭ᱾ ᱢᱟᱢᱚ ᱟᱭᱳ᱾ ᱜᱟᱸᱰᱚ ᱵᱟᱯᱮ ᱟᱹᱜᱩ ᱞᱮᱫᱟ, ᱜᱟᱸᱰᱚ? ᱪᱤᱞᱤ ᱱᱩᱠᱩ ᱫᱚᱠᱚ ᱪᱷᱟᱲᱟᱣ ᱠᱮᱫ ᱠᱚᱣᱟ ᱱᱚᱰᱮ? ᱵᱩᱠᱩ᱾ ᱱᱚᱜᱼᱚ ᱱᱚᱰᱮ ᱫᱚ ᱛᱟᱞᱮ ᱥᱤᱢ ᱡᱤᱞ ᱥᱚᱲᱮ ᱤᱥᱤᱱᱚᱜ ᱠᱟᱱᱟ᱾ ᱟᱨ ᱢᱟᱢᱚ ᱫᱚ ᱵᱷᱤᱱᱟᱹ ᱨᱮ ᱢᱟᱨᱟᱝ ᱟᱜ ᱤᱥᱤᱱ ᱡᱚᱝ ᱠᱟᱱᱟ᱾ ᱤᱥᱤᱱ ᱦᱩᱭ ᱠᱮᱜᱼᱟᱭ ᱯᱟᱞᱮ᱾ ᱱᱤᱛᱚᱝ ᱫᱚ ᱟᱨ ᱢᱤᱫᱴᱟᱝ ᱠᱟᱱᱛᱤ ᱨᱮ ᱤᱥᱤᱱᱮ᱾ ᱵᱷᱤᱱᱟᱹ ᱵᱷᱤᱱᱟᱹ ᱡᱚᱛᱚ ᱦᱚᱲ ᱞᱮ ᱤᱥᱤᱱ ᱡᱚᱝ ᱠᱟᱱ ᱫᱚ᱾ ᱚᱠᱚᱭ ᱪᱚ ᱛᱤᱱᱟᱹᱜ ᱢᱚᱥᱞᱟᱭ ᱠᱩᱥᱤᱭᱟᱜᱼᱟ᱾ ᱢᱤᱫᱴᱟᱝ ᱠᱟᱱᱛᱤ ᱟᱬᱜᱚ ᱠᱮᱜᱼᱟ, ᱟᱨᱦᱚᱸ ᱮᱴᱟᱜᱟᱜ ᱠᱟᱱᱛᱤ ᱨᱮ ᱤᱥᱤᱱ ᱞᱟᱹᱜᱤᱫ ᱦᱟᱸᱜ᱾ ᱚᱱᱛᱮ ᱫᱚᱵᱚᱱ ᱫᱮᱭᱟᱭᱟ ᱱᱟᱦᱟᱜ᱾ ᱫᱮᱭᱟᱭ ᱢᱟ᱾ ᱦᱟᱱᱮ ᱚᱸᱰᱮ ᱟᱨ ᱢᱤᱫᱴᱤᱡ ᱵᱚᱨᱟ᱾ ᱱᱤᱛᱚᱝ ᱫᱚ ᱤᱥᱤᱱ ᱦᱩᱭ ᱠᱮᱜᱼᱟ ᱞᱮ ᱟᱨ ᱡᱚᱢ ᱞᱟᱹᱜᱤᱫ ᱞᱮ᱾ ᱟᱨ ᱪᱟᱸᱫᱚ ᱦᱚᱸ ᱦᱟᱹᱥᱩᱨ ᱤᱫᱤᱜ ᱠᱟᱱᱟᱭ ᱱᱟᱦᱟᱜ ᱠᱟᱹᱡ ᱠᱟᱹᱡ ᱛᱮ᱾ ᱱᱚᱰᱮ ᱫᱩᱲᱩᱵ ᱞᱟᱹᱜᱤᱫ ᱞᱮ᱾ ᱯᱤᱠᱱᱤᱠᱟᱜ ᱢᱟᱱᱮ ᱫᱚ ᱪᱮᱫ? ᱤᱧᱟᱹᱜ ᱦᱤᱥᱟᱹᱵ ᱛᱮ ᱯᱤᱠᱱᱤᱠᱟᱜ ᱢᱟᱱᱮ ᱫᱚ ᱟᱢᱟᱜ ᱯᱚᱨᱤᱵᱟᱨ ᱥᱟᱶ ᱢᱤᱫ ᱴᱷᱮᱱ ᱡᱚᱢ ᱧᱩᱭ ᱢᱮ᱾ ᱪᱮᱫ? ᱪᱮᱫ? ᱯᱩᱨᱟᱹ ᱪᱤᱠᱮᱱ ᱵᱤᱨᱭᱟᱱᱤ ᱞᱮᱠᱟ ᱜᱮ ᱧᱮᱞᱚᱜ ᱠᱟᱱᱟ᱾ ᱦᱮᱸ, ᱱᱤᱭᱟᱹ ᱫᱚ ᱦᱩᱰᱤᱧ ᱦᱟᱲᱮᱭᱟ᱾ ᱟᱹᱰᱤ ᱥᱤᱵᱤᱞ, ᱟᱹᱰᱤ ᱥᱤᱵᱤᱞ ᱠᱟᱱᱟ᱾ Round and round we go, losing self-control. I keep telling myself, but I don't wanna let you know. Is this what we become? Strangers on the run, looking for something, chasing the sun. All those days trying to find a place, a place where you and me can just be alone, be alone. All those nights lying by your side. ᱦᱳᱭ, ᱱᱚᱣᱟ ᱛᱮᱦᱮᱧ ᱫᱚ ᱨᱟᱹᱥᱠᱟᱹ ᱨᱮᱭᱟᱜ, ᱢᱟᱱᱮ, ᱞᱟᱸᱫᱟ ᱡᱚᱝ ᱨᱮᱭᱟᱜ ᱠᱟᱛᱷᱟ᱾ ᱦᱳᱭ᱾ ᱦᱟᱹᱱᱤᱭᱟᱜ ᱯᱮ ᱞᱟᱹᱭ ᱧᱚᱜᱮᱜᱼᱟ, ᱱᱟᱹᱭᱟᱜ ᱯᱮ ᱨᱚᱲ ᱧᱚᱜᱮᱜᱼᱟ, ᱚᱱᱠᱟ ᱫᱚ ᱵᱟᱝ᱾ ᱟᱪᱪᱷᱟ, ᱢᱟᱢᱟᱭ ᱫᱚ ᱪᱟᱞᱟᱜ ᱠᱟᱱᱟᱭ᱾ ᱪᱤᱠᱟᱹᱛᱮ ᱩᱱᱤ ᱫᱚ ᱵᱟᱹᱭ ᱵᱟᱹᱭ ᱱᱟᱦᱟᱜ ᱪᱟᱞᱟᱜᱼᱟᱭ, ᱮᱱᱠᱷᱟᱱ ᱩᱱᱤ ᱫᱚ ᱛᱟᱲᱟᱢ ᱡᱟᱨᱣᱟᱭᱟᱭ ᱟᱨᱦᱚᱸ ᱡᱤᱨᱟᱹᱣ ᱤᱫᱤᱭᱟᱭ ᱱᱟᱦᱟᱜ᱾ ᱱᱚᱰᱮ ᱠᱷᱚᱱ ᱚᱲᱟᱜ ᱫᱚ 1 ᱠᱤᱞᱳᱢᱤᱴᱟᱨ ᱦᱩᱭᱩᱜᱼᱟ᱾ ᱵᱟᱹᱫᱽ ᱵᱟᱹᱫᱽ ᱟᱲᱮ ᱟᱲᱮ ᱛᱮ ᱪᱟᱞᱟᱜ ᱟᱞᱮ᱾ ᱮᱱᱠᱷᱟᱱ ᱟᱡ ᱫᱚ ᱢᱟᱲᱟᱝ ᱦᱟᱛᱟᱲᱚᱜ ᱠᱟᱱᱟᱭ, ᱪᱟᱞᱟᱣ ᱤᱫᱤᱭᱟ ᱱᱟᱦᱟᱜ, ᱡᱤᱨᱟᱹᱣ ᱤᱫᱤᱭᱟ ᱱᱟᱦᱟᱜ ᱟᱨᱦᱚᱸ᱾ ᱛᱚ ᱟᱞᱮᱭᱟᱜ ᱱᱟᱣᱟ ᱥᱮᱨᱢᱟ ᱨᱮᱭᱟᱜ ᱯᱤᱠᱱᱤᱠ ᱫᱚ ᱱᱚᱰᱮ ᱜᱮ ᱢᱩᱪᱟᱹᱫ ᱮᱱᱟ᱾ ᱱᱤᱛᱚᱝ ᱫᱚ ᱡᱚᱢ ᱵᱟᱲᱟ ᱠᱮᱜᱼᱟ ᱞᱮ, ᱨᱟᱹᱥᱠᱟᱹ ᱵᱟᱲᱟ ᱠᱮᱜᱼᱟ ᱞᱮ, ᱟᱨ ᱱᱤᱛᱚᱝ ᱫᱚ ᱚᱲᱟᱜ ᱞᱮ ᱪᱟᱞᱟᱜ ᱠᱟᱱᱟ᱾ ᱟᱨ ᱡᱟᱦᱟᱸ ᱥᱟᱨᱮᱡ ᱮᱱᱟ, ᱚᱱᱟ ᱠᱚᱫᱚ ᱤᱫᱤ ᱛᱟᱨᱟᱭᱮᱜᱼᱟ ᱞᱮ᱾ ᱧᱤᱫᱟᱹ ᱱᱟᱦᱟᱜ ᱡᱟᱦᱟᱸᱭ ᱡᱚᱢ ᱥᱟᱱᱟᱭᱮ ᱠᱷᱟᱱ ᱫᱚ ᱡᱚᱢᱟᱭ ᱱᱟᱦᱟᱜ, ᱵᱟᱝᱠᱷᱟᱱ ᱜᱟᱯᱟ ᱥᱮᱛᱟᱜ ᱨᱮᱦᱚᱸ ᱡᱚᱢᱟᱞᱮ᱾ ᱱᱚᱜᱼᱚᱭ ᱛᱚᱵᱮ ᱟᱞᱮᱭᱟᱜ ᱯᱤᱠᱱᱤᱠ ᱥᱯᱚᱴ ᱟᱠᱷᱨᱤ ᱵᱟᱨ ᱧᱮᱞ ᱯᱮ᱾ ᱱᱤᱛᱚᱝ ᱫᱚ ᱟᱹᱰᱤ ᱪᱮᱦᱨᱟ ᱧᱮᱞᱚᱜ ᱠᱟᱱᱟ᱾ ᱢᱟᱢᱚ ᱛᱮᱠᱚ ᱯᱟᱲ ᱟᱠᱟᱜᱼᱟ ᱠᱚ᱾ ᱦᱟᱹᱱᱤ ᱪᱟᱸᱫᱚ ᱦᱟᱹᱥᱩᱨᱚᱜ ᱞᱟᱹᱜᱤᱫ ᱮ᱾ ᱟᱨ ᱢᱟᱹᱢᱤ ᱫᱚ ᱪᱮᱞᱟᱝ ᱠᱚᱭ ᱜᱟᱥᱟᱣ ᱠᱟᱜ ᱠᱟᱱᱟ᱾ ᱟᱨ ᱜᱟᱥᱟᱣ ᱠᱟᱛᱮ ᱞᱮ ᱤᱫᱤᱭᱟ᱾ ᱟᱨ ᱱᱩᱭ ᱥᱩᱱᱩ ᱱᱤᱛᱚᱝ ᱩᱢᱩᱜ ᱠᱟᱱᱟᱭ᱾ ᱩᱢ ᱮᱱᱟᱢ ᱥᱩᱱᱩ? ᱟᱹᱨᱩᱵ ᱵᱟᱲᱟᱜ ᱜᱮᱛᱚ? ᱦᱚᱸ, ᱴᱷᱤᱠ ᱜᱮᱭᱟ, ᱵᱟᱠᱷᱟᱱ ᱨᱟᱵᱟᱝᱟ᱾ ᱩᱱᱤ ᱵᱟᱹᱦᱩ ᱫᱚ ᱫᱤᱯᱤᱞ ᱠᱮᱜᱼᱟᱭ, ᱱᱤᱛᱚᱝ ᱫᱚ ᱤᱫᱤᱭᱮᱜᱼᱟᱭ ᱥᱟᱨᱮᱡ ᱵᱟᱨᱮᱡ ᱠᱚᱫᱚ᱾ All those nights lying by your side, like it's a vibe, feeling it shine under your spotlight. ᱱᱚᱜᱼᱚ ᱱᱟ ᱠᱚᱨᱮ ᱫᱚ ᱯᱩᱨᱟᱹ ᱜᱟᱡᱟᱲ ᱜᱮ ᱛᱟᱦᱮᱸ ᱞᱮᱱᱟ, ᱟᱨ ᱱᱤᱛᱚᱝ ᱫᱚ ᱜᱚᱴᱟ ᱚᱲᱟᱜ ᱯᱮᱨᱮᱡ ᱮᱱᱟ᱾ ᱱᱚᱜᱼᱚᱭ ᱜᱚᱴᱟ ᱦᱚᱲ ᱯᱮᱨᱮᱡ ᱮᱱᱟ ᱠᱚ᱾ ᱦᱟᱱᱮ ᱛᱟᱨᱟ ᱢᱟᱢᱚ ᱚᱲᱟᱜ ᱛᱟᱞᱮ, ᱦᱟᱱᱮ ᱦᱟᱸᱰᱮ᱾ ᱟᱨ ᱱᱚᱝᱠᱟᱛᱮ ᱱᱚᱝᱠᱟᱛᱮᱢ ᱪᱟᱞᱟᱜ ᱠᱷᱟᱱ ᱦᱟᱸᱰᱮ ᱠᱷᱟᱹᱨᱟᱹᱭ᱾ ᱛᱟᱞᱟ ᱢᱟᱢᱚ ᱛᱟᱹᱠᱤᱱ ᱜᱚᱰᱟ ᱠᱟᱹᱴᱷᱤ ᱠᱚᱠᱤᱱ ᱟᱹᱜᱩ ᱛᱚᱨᱟᱭᱮᱜᱼᱟ᱾ ᱛᱚᱵᱮ ᱟᱹᱞᱤᱧ ᱫᱚ ᱦᱮᱡ ᱠᱟᱛᱮ ᱱᱚᱰᱮ ᱞᱤᱧ ᱡᱤᱨᱟᱹᱣ ᱧᱚᱜ ᱟᱠᱟᱱᱟ᱾ ᱟᱨ ᱱᱩᱭ ᱛᱟᱨᱟ ᱤᱧ ᱢᱟᱢᱚ ᱟᱭᱳ, ᱡᱟᱦᱟᱸᱭᱟᱜ ᱩᱢᱮᱨ ᱛᱟᱭ, ᱛᱤᱱᱟᱹᱜ ᱛᱟᱢ ᱦᱩᱭᱩᱜ ᱠᱟᱱᱟ ᱩᱢᱮᱨ? 85 ᱯᱞᱟᱥ ᱫᱚ ᱯᱟᱨᱚᱢ ᱟᱠᱟᱫ ᱜᱮᱭᱟᱭ᱾ ᱟᱨ ᱱᱤᱛᱚᱝ ᱦᱚᱸ ᱦᱮᱱᱟᱭ ᱜᱮᱭᱟ᱾ ᱠᱮᱴᱮᱡ ᱜᱮᱭᱟᱢ ᱛᱚ? ᱦᱳᱭ᱾ ᱱᱚᱣᱟ ᱥᱮᱨᱢᱟᱢ ᱡᱚᱢ ᱢᱩᱪᱟᱹᱫᱟ ᱪᱮ? ᱥᱮᱴᱮᱨᱟᱹᱧ ᱯᱟᱞᱮ᱾ ᱟᱯᱮ ᱦᱚᱸ ᱵᱮᱥ ᱜᱮᱯᱮ ᱛᱟᱦᱮᱱᱟ ᱟᱨ ᱤᱧ ᱦᱚᱸ ᱱᱚᱝᱠᱟ ᱜᱤᱧ ᱛᱟᱦᱮᱱᱟ᱾ ᱚᱞᱚᱜ ᱯᱟᱲᱦᱟᱣ ᱠᱚ ᱜᱮᱭᱟᱱ ᱨᱮ ᱤᱭᱟᱹ ᱫᱚᱦᱚᱭ ᱯᱮ᱾ ᱟᱨ ᱤᱭᱟᱹ ᱛᱟᱭᱚᱢ ᱛᱮ ᱵᱟᱹᱦᱩ ᱠᱚᱫᱚ ᱠᱚ ᱧᱟᱢᱚᱜ ᱜᱮᱭᱟ ᱟᱹᱣᱲᱤ ᱜᱮ᱾ ᱦᱳᱭ, ᱚᱞᱚᱜ ᱯᱟᱲᱦᱟᱣ ᱠᱟᱛᱮ ᱪᱟᱹᱠᱨᱤ ᱧᱟᱢ ᱯᱮ᱾ ᱦᱳᱭ᱾ ᱢᱟᱲᱟᱝ ᱫᱚ ᱵᱟᱹᱦᱩ ᱟᱹᱜᱩ ᱫᱚ ᱟᱞᱚᱯᱮ ᱦᱚᱨᱚᱵᱚᱨᱚᱜᱼᱟ᱾ ᱪᱮᱫ ᱟᱞᱚᱯᱮ ᱦᱚᱨᱚᱵᱚᱨᱚᱜᱼᱟ᱾ ᱟᱨ ᱠᱩᱲᱤ ᱦᱚᱸ ᱟᱞᱚ ᱦᱚᱨᱚᱵᱚᱨᱚ ᱯᱮ ᱡᱟᱶᱟᱭᱚᱜᱼᱟ᱾ ᱠᱩᱲᱤ ᱦᱚᱸ ᱦᱚᱨᱚᱵᱚᱨᱚ ᱡᱟᱶᱟᱭ ᱫᱚ ᱵᱟᱝᱟ᱾ ᱪᱟᱹᱠᱨᱤ ᱠᱚ, ᱱᱮᱛᱟᱨ ᱢᱟ ᱠᱩᱲᱤ ᱦᱚᱯᱚᱱ ᱦᱚᱸ ᱡᱮᱛᱮ ᱯᱮ ᱯᱟᱲᱦᱟᱜ ᱠᱟᱱ ᱜᱮᱭᱟ᱾ ᱯᱟᱲᱦᱟᱣ ᱵᱷᱟᱜᱟᱣ ᱞᱮᱱ ᱯᱮ ᱟᱨ ᱡᱟᱶᱟᱭ ᱧᱟᱢ ᱠᱚᱯᱮ᱾ ᱤᱱᱟᱹ ᱚᱱᱟᱜᱮ ᱠᱚᱜᱮ ᱵᱮᱥ ᱛᱟᱵᱚ ᱠᱟᱛᱷᱟ ᱫᱚ᱾ ᱴᱷᱤᱠᱟ᱾ ᱚᱱᱟᱜᱮ ᱛᱟᱵᱚ ᱴᱷᱤᱠᱟ, ᱚᱱᱟ ᱠᱚᱜᱮ ᱵᱮᱥ ᱱᱟᱯᱟᱭ ᱠᱟᱛᱷᱟ ᱠᱚᱫᱚ᱾ ᱦᱳᱭ᱾ ᱱᱮᱛᱟᱨ ᱢᱟ 18 ᱥᱟᱞ ᱦᱚᱸ ᱵᱟᱠᱚ ᱦᱩᱭᱩᱜ ᱠᱟᱱ ᱨᱮᱠᱚ ᱡᱟᱶᱟᱭᱚᱜ ᱠᱟᱱᱟ ᱠᱩᱲᱤ ᱠᱚ᱾ ᱦᱩᱰᱤᱧ ᱦᱩᱰᱤᱧ ᱨᱮ᱾ ᱤᱧ ᱦᱤᱱᱟᱹᱧᱟ ᱚᱲᱟᱜ ᱦᱚᱲ ᱦᱚᱸ᱾ ᱱᱤᱛᱚᱜ ᱵᱩᱰᱷᱤ ᱪᱟᱵᱟᱜ ᱠᱟᱹᱱᱟᱹᱧ᱾ ᱵᱩᱰᱷᱤ ᱪᱟᱵᱟᱜ ᱠᱟᱱᱟ᱾ ᱛᱤᱱᱟᱹᱜ ᱜᱟᱱᱟᱭ ᱵᱟᱹᱵᱩ?